ᱚᱱᱚᱬᱦᱮ ᱟᱞᱚᱢ ᱵᱮᱡᱟᱨᱚᱜᱼᱟ ᱦᱳ ᱚᱱᱚᱞᱤᱭᱟᱹ᱾ ᱚᱱᱚᱞᱤᱭᱟᱹ ᱢᱟᱱ ᱟᱫᱤᱛᱛᱚ ᱢᱟᱱᱰᱤ᱾ ᱟᱢᱟᱜ ᱚᱞ ᱨᱚᱲ ᱵᱟᱝ ᱠᱚ ᱠᱩᱥᱤᱭᱟᱜ ᱡᱷᱚᱛᱚ ᱦᱚᱲ, ᱮᱱᱦᱚᱸ ᱟᱢ ᱫᱚ ᱚᱞ ᱢᱮ ᱟᱢᱟᱜ ᱚᱱᱛᱚᱨ ᱡᱤᱣᱤ ᱨᱮᱭᱟᱜ ᱜᱟᱹᱦᱤᱨ ᱩᱭᱦᱟᱹᱨ᱾ ᱚᱞ ᱢᱮ, ᱩᱪᱷᱟᱹᱱ ᱢᱮ, ᱥᱚᱫᱚᱨ ᱢᱮ ᱟᱢᱟᱜ ᱨᱮᱸᱜᱮᱡ ᱨᱟᱵᱟᱝ, ᱫᱩᱠ ᱦᱟᱨᱠᱮᱛ, ᱦᱚᱠ ᱟᱹᱭᱫᱟᱹᱨ ᱦᱟᱢᱮᱴ ᱞᱟᱹᱲᱦᱟᱹᱭ ᱨᱮᱭᱟᱜ ᱠᱟᱛᱷᱟ᱾ ᱟᱢᱟᱜ ᱩᱭᱦᱟᱹᱨ ᱵᱷᱟᱵᱽᱱᱟ ᱠᱟᱹᱢᱤ ᱜᱮ ᱟᱢᱟᱜ ᱩᱯᱨᱩᱢ᱾ ᱠᱚᱵᱤ ᱜᱩᱨᱩ ᱦᱚᱸ, ᱜᱩᱨᱩ ᱜᱚᱢᱠᱮ ᱦᱚᱸ, ᱥᱟᱨᱚᱫᱟ ᱵᱟᱹᱵᱩ ᱦᱚᱸ ᱦᱚᱲᱟᱜ ᱨᱚᱲ ᱥᱟᱦᱟᱣ ᱠᱟᱛᱮ ᱜᱮ ᱞᱟᱦᱟ ᱦᱩᱭ ᱟᱠᱟᱱ ᱛᱟᱠᱚᱣᱟ᱾ ᱟᱢᱟᱜ ᱞᱟᱦᱟ ᱪᱟᱞᱟᱣ ᱧᱮᱞᱛᱮ, ᱟᱢᱟᱜ ᱥᱚᱛ ᱠᱟᱹᱢᱤ ᱧᱮᱞᱛᱮ, ᱟᱢᱟᱜ ᱥᱤᱨᱯᱟᱹ ᱥᱟᱨᱦᱟᱣ ᱧᱟᱢᱛᱮ ᱟᱫᱚᱢ ᱦᱚᱲ ᱫᱚᱠᱚ ᱟᱹᱲᱤᱥᱚᱜᱼᱟ, ᱵᱮᱡᱟᱨᱚᱜᱼᱟ, ᱟᱹᱰᱤ ᱞᱮᱠᱟᱱ ᱠᱟᱛᱷᱟ ᱠᱚ ᱨᱚᱲᱟ᱾ ᱟᱢ ᱞᱟᱦᱟᱜ ᱢᱮ, ᱥᱚᱨᱮᱥᱚᱜ ᱢᱮ, ᱚᱱᱟ ᱫᱚ ᱛᱤᱱᱟᱹᱜ ᱦᱚᱲ ᱠᱚ ᱠᱷᱚᱡᱚᱜᱼᱟ? ᱢᱚᱱᱮ ᱟᱞᱚᱢ ᱵᱟᱹᱲᱤᱡᱟ, ᱦᱚᱲ ᱫᱚᱠᱚ ᱱᱚᱝᱠᱟᱱ ᱜᱮᱭᱟ᱾ ᱟᱢᱟᱜ ᱠᱟᱹᱢᱤ ᱫᱚ ᱟᱢ ᱠᱟᱹᱢᱤ ᱢᱮ᱾ ᱟᱢᱟᱜ ᱚᱞ ᱫᱚ ᱵᱟᱝ ᱠᱚ ᱛᱩᱞᱟᱹ ᱡᱚᱠᱷᱟᱭᱟ, ᱟᱢ ᱠᱚ ᱛᱩᱞᱟᱹ ᱡᱚᱠᱷᱟ ᱢᱮᱭᱟ᱾ ᱟᱢᱟᱜ ᱟᱞᱟᱭ ᱫᱚ ᱵᱟᱝ ᱠᱚ ᱧᱮᱞᱟ, ᱟᱢᱟᱜ ᱠᱟᱹᱢᱤ ᱦᱚᱸ ᱩᱱᱠᱩ ᱫᱚ ᱵᱟᱝ ᱠᱚ ᱢᱚᱱᱮᱭᱟ, ᱵᱟᱝ ᱠᱚ ᱢᱟᱱᱟᱣ ᱵᱟᱛᱟᱣᱟ᱾ ᱮᱱᱦᱚᱸ ᱦᱟᱯᱲᱟᱢ ᱠᱚᱠᱚ ᱧᱮᱧᱮᱞ ᱠᱟᱱᱟ, ᱜᱩᱨᱩ ᱜᱚᱢᱠᱮ ᱠᱚᱠᱚ ᱧᱮᱧᱮᱞ ᱠᱟᱱᱟ, ᱜᱚ ᱵᱟᱵᱟ ᱠᱚ ᱧᱮᱧᱮᱞ ᱠᱟᱱᱟ, ᱢᱟᱨᱟᱝ ᱫᱟᱹᱭ ᱫᱟᱫᱟ ᱠᱚ ᱧᱮᱧᱮᱞ ᱠᱟᱱᱟ᱾ ᱥᱤᱧ ᱵᱚᱸᱜᱟ ᱥᱟᱹᱠᱷᱤ ᱢᱮᱱᱟᱭᱟ, ᱟᱢᱟᱜ ᱥᱚᱛ ᱢᱚᱱᱮ ᱠᱟᱹᱢᱤ ᱫᱚ ᱵᱟᱝ ᱵᱮᱨᱛᱷᱟᱜᱼᱟ᱾ ᱟᱢᱟᱜ ᱥᱤᱨᱯᱟᱹ ᱥᱟᱨᱦᱟᱣ ᱧᱟᱢ ᱫᱚ ᱟᱢᱟᱜ ᱠᱟᱹᱢᱤ ᱠᱩᱲᱟᱹᱭ᱾ ᱚᱱᱟ ᱧᱮᱞᱛᱮ ᱛᱤᱱᱟᱹᱜ ᱦᱚᱲ ᱠᱚ ᱠᱩᱥᱤᱜᱼᱟ ᱥᱮ ᱵᱟᱝ, ᱚᱱᱟ ᱫᱚ ᱤᱠᱟᱹ ᱠᱟᱜ ᱢᱮ᱾ ᱠᱚᱵᱤ ᱜᱩᱨᱩ, ᱜᱩᱨᱩ ᱜᱚᱢᱠᱮ, ᱥᱟᱨᱚᱫᱟ ᱵᱟᱹᱵᱩ ᱮᱢᱟᱱ ᱫᱚ ᱯᱟᱹᱨᱥᱤ, ᱥᱟᱶᱦᱮᱫ, ᱡᱟᱹᱛᱤ, ᱥᱟᱶᱛᱟ ᱛᱚᱨᱟᱣ ᱞᱟᱹᱜᱤᱫ ᱥᱤᱧ ᱧᱤᱫᱟᱹ ᱵᱮᱸᱜᱮᱫ ᱠᱟᱛᱮ, ᱨᱮᱸᱜᱮᱡ ᱛᱮᱛᱟᱝ ᱫᱮᱭᱟ ᱠᱟᱛᱮ ᱚᱞ ᱞᱮᱫᱟ ᱠᱚ, ᱩᱪᱷᱟᱹᱱ ᱞᱮᱫᱟ ᱠᱚ᱾ ᱟᱢ ᱦᱚᱸ ᱚᱱᱠᱟ ᱜᱮ ᱟᱞᱚᱢ ᱫᱩᱠᱷᱚᱜᱼᱟ, ᱟᱞᱚᱢ ᱵᱮᱡᱟᱨᱚᱜᱼᱟ ᱦᱳ ᱚᱱᱚᱞᱤᱭᱟᱹ᱾ ᱢᱮᱛᱟᱢᱟ ᱠᱚ ᱫᱷᱟᱱᱫᱟᱵᱟᱡᱽ, ᱩᱱᱠᱩ ᱦᱤᱥᱩᱠᱤᱭᱟᱹ ᱚᱱᱚᱞᱤᱭᱟᱹ ᱠᱚ, ᱡᱟᱦᱟᱸᱭ ᱫᱚ ᱟᱢᱟᱜ ᱞᱟᱦᱟ ᱪᱟᱞᱟᱣ ᱵᱟᱝ ᱠᱚ ᱠᱷᱚᱡᱟ᱾ ᱟᱢ ᱠᱚ ᱛᱩᱞᱟᱹ ᱡᱚᱠᱷᱟ ᱢᱮᱭᱟ, ᱟᱢᱟᱜ ᱢᱟᱹᱱ ᱢᱚᱱᱮ ᱡᱤᱣᱤ ᱨᱮ ᱦᱟᱹᱥᱩ ᱦᱚᱪᱚ ᱞᱮᱠᱟᱱ ᱠᱟᱛᱷᱟ ᱠᱚ ᱞᱟᱹᱭ ᱰᱟᱢ ᱰᱟᱦᱮᱭᱟ᱾ ᱟᱢᱟᱜ ᱚᱞ ᱨᱮᱭᱟᱜ ᱜᱚᱱᱚᱝ ᱫᱚ ᱩᱱᱠᱩ ᱴᱷᱮᱱ ᱫᱚ ᱵᱟᱹᱱᱩᱜᱼᱟ᱾ ᱢᱮᱱᱠᱷᱟᱱ ᱟᱢ ᱫᱚ ᱚᱱᱚᱞᱤᱭᱟᱹ, ᱟᱢᱟᱜ ᱚᱞ ᱫᱚ ᱟᱢ ᱞᱮᱠᱟᱜᱮ ᱚᱞ ᱢᱮ᱾ ᱦᱚᱲ ᱪᱮᱫ ᱠᱚ ᱢᱮᱱᱟ, ᱪᱮᱫ ᱠᱚ ᱢᱚᱱᱮᱭᱟ, ᱢᱮᱱ ᱟᱨ ᱢᱚᱱᱮ ᱦᱚᱲ ᱫᱚ ᱢᱮᱱ ᱦᱚᱪᱚᱜ ᱠᱚ, ᱢᱚᱱᱮ ᱦᱚᱪᱚᱜ ᱠᱚ᱾ ᱢᱟᱹᱱ ᱢᱟᱱᱚᱛ ᱵᱟᱝᱛᱮ, ᱢᱟᱱᱟᱣ ᱵᱟᱛᱟᱣ ᱵᱟᱝᱛᱮ, ᱥᱟᱱᱛᱟᱲᱤ ᱥᱟᱶᱦᱮᱫ ᱵᱟᱜᱟᱱ ᱨᱮ ᱵᱟᱹᱲᱤᱡ ᱥᱟᱸᱫᱮᱥ ᱟᱞᱚ ᱥᱚᱫᱚᱨᱚᱜ᱾ ᱱᱟᱣᱟ ᱚᱱᱚᱞᱤᱭᱟᱹ ᱠᱚᱣᱟᱜ ᱟᱹᱠᱷᱤᱨ ᱧᱩᱛᱟᱹᱛ ᱰᱟᱦᱟᱨ ᱛᱮ ᱟᱞᱚ ᱞᱟᱦᱟᱜ᱾ ᱱᱟᱣᱟ ᱚᱱᱚᱞᱤᱭᱟᱹ, ᱢᱚᱱᱮ ᱨᱮ ᱟᱞᱚᱢ ᱥᱟᱨᱥᱟᱣᱟ ᱵᱟᱹᱲᱤᱡ ᱥᱤᱬᱤᱡ᱾ ᱢᱟᱨᱮ ᱚᱱᱚᱞᱤᱭᱟᱹ ᱠᱚ ᱟᱞᱚᱢ ᱨᱚᱲ ᱯᱟᱨᱚᱢ ᱠᱚᱣᱟ᱾ ᱪᱮᱫᱟᱜ ᱥᱮ ᱢᱟᱹᱱ ᱮᱢ ᱠᱟᱛᱮ ᱜᱮ ᱢᱟᱹᱱ ᱫᱚ ᱧᱟᱢᱚᱜ᱾ ᱟᱢᱟᱜ ᱚᱞ ᱨᱚᱲ ᱞᱟᱦᱟᱨᱮ ᱩᱭᱦᱟᱹᱨ ᱢᱮ, ᱪᱮᱫ ᱮᱢ ᱚᱞ ᱨᱚᱲ ᱠᱟᱱᱟ᱾ ᱚᱠᱛᱚ ᱫᱚ ᱵᱟᱭ ᱤᱠᱟᱹ ᱢᱮᱭᱟ, ᱟᱢᱟᱜ ᱟᱹᱲᱤᱥ ᱵᱮᱡᱟᱨ ᱢᱚᱱᱮ ᱫᱚᱭ ᱱᱟᱥᱟᱣ ᱩᱛᱟᱹᱨ ᱢᱮᱭᱟ᱾ ᱟᱞᱚᱢ ᱦᱤᱲᱤᱧᱟ ᱵᱚᱭᱦᱟ, ᱚᱠᱚᱭᱟᱜ ᱦᱮᱢ ᱦᱚᱵᱚᱨ ᱨᱮᱢ ᱦᱟᱨᱟ ᱵᱩᱨᱩᱭᱮᱱᱟ᱾ ᱛᱮᱦᱮᱧᱟᱜ ᱡᱩᱣᱟᱹᱱ ᱫᱟᱲᱮ ᱜᱟᱯᱟ ᱫᱚ ᱵᱟᱭ ᱜᱚᱲᱚ ᱟᱢᱟ᱾ ᱟᱢ ᱡᱩᱫᱤ ᱡᱟᱦᱟᱸᱭᱮᱢ ᱨᱚᱲ ᱯᱟᱨᱚᱢᱮᱭᱟ, ᱟᱢ ᱦᱚᱸᱠᱚ ᱨᱚᱲ ᱯᱟᱨᱚᱢ ᱢᱮᱭᱟ, ᱟᱢ ᱦᱚᱸᱠᱚ ᱨᱚᱲ ᱯᱟᱨᱚᱢ ᱢᱮᱭᱟ, ᱟᱢ ᱦᱚᱸᱠᱚ ᱨᱚᱲ ᱯᱟᱨᱚᱢ ᱢᱮᱭᱟ᱾